ᱡᱚᱛᱚ ᱠᱚ ᱡᱤᱥᱩ ᱢᱟᱨᱟᱝ᱾ ᱥᱟᱱᱛᱟᱞᱤ ᱛᱮ ᱵᱟᱭᱵᱮᱞ ᱠᱩᱭᱤᱡᱽ᱾ ᱤᱧ ᱫᱚ ᱯᱟᱥᱴᱚᱨ ᱥᱩᱥᱤᱞ ᱴᱩᱰᱩ, ᱨᱟᱸᱪᱤ, ᱡᱷᱟᱲᱠᱷᱚᱸᱰ ᱠᱷᱚᱱᱟᱜ᱾ ᱯᱟᱹᱦᱤᱞ ᱯᱨᱚᱥᱱᱚ ᱠᱟᱱᱟ, ᱵᱟᱭᱵᱮᱞ ᱨᱮᱭᱟᱜ ᱯᱟᱹᱦᱤᱞ ᱢᱚᱬᱮ ᱯᱩᱛᱷᱤ ᱫᱚ ᱪᱮᱫ ᱠᱚ ᱢᱮᱛᱟᱜᱼᱟ? ᱟᱱᱥᱟᱨ ᱫᱚ ᱦᱩᱭᱩᱜ ᱠᱟᱱᱟ ᱛᱚᱨᱟ ᱥᱮ ᱯᱮᱱᱴᱮᱴᱩᱠ᱾ ᱯᱟᱹᱦᱤᱞ ᱢᱚᱬᱮ ᱯᱩᱛᱷᱤ ᱫᱚ ᱛᱚᱨᱟ ᱥᱮ ᱯᱮᱱᱴᱮᱴᱩᱠ ᱠᱚ ᱢᱮᱛᱟᱜ ᱠᱟᱱᱟ, ᱚᱠᱟ ᱫᱚ ᱢᱩᱥᱟ ᱱᱟᱵᱤ ᱦᱚᱛᱮᱛᱮ ᱚᱞ ᱟᱠᱟᱱᱟ᱾ ᱫᱚᱥᱟᱨ ᱯᱨᱚᱥᱱᱚ ᱠᱟᱱᱟ, ᱵᱟᱭᱵᱮᱞ ᱨᱮᱭᱟᱜ ᱯᱟᱹᱦᱤᱞ ᱯᱩᱛᱷᱤ ᱫᱚ ᱪᱮᱫ ᱧᱩᱛᱩᱢ ᱠᱟᱱᱟ? ᱟᱱᱥᱟᱨ ᱫᱚ ᱦᱩᱭᱩᱜ ᱠᱟᱱᱟ ᱡᱮᱱᱮᱥᱤᱥ᱾ ᱡᱮᱱᱮᱥᱤᱥ ᱫᱚ ᱵᱟᱭᱵᱮᱞ ᱨᱮᱭᱟᱜ ᱯᱟᱹᱦᱤᱞ ᱯᱩᱛᱷᱤ ᱠᱟᱱᱟ, ᱢᱩᱥᱟ ᱱᱟᱵᱤ ᱦᱚᱛᱮᱛᱮ ᱚᱞ ᱟᱠᱟᱱᱟ᱾ ᱛᱮᱥᱟᱨ ᱯᱨᱚᱥᱱᱚ, ᱵᱟᱭᱵᱮᱞ ᱨᱮᱭᱟᱜ ᱫᱚᱥᱟᱨ ᱯᱩᱛᱷᱤ ᱫᱚ ᱪᱮᱫ ᱧᱩᱛᱩᱢ ᱠᱟᱱᱟ? ᱚᱱᱟ ᱫᱚ ᱠᱟᱱᱟ ᱮᱠᱥᱚᱰᱟᱥ᱾ ᱮᱠᱥᱚᱰᱟᱥ ᱫᱚ ᱵᱟᱭᱵᱮᱞ ᱨᱮᱭᱟᱜ ᱫᱚᱥᱟᱨ ᱯᱩᱛᱷᱤ ᱠᱟᱱᱟ᱾ ᱵᱟᱭᱵᱮᱞ ᱨᱮᱭᱟᱜ ᱢᱩᱪᱟᱹᱫ ᱯᱩᱛᱷᱤ ᱫᱚ ᱪᱮᱫ ᱧᱩᱛᱩᱢ ᱠᱟᱱᱟ? ᱟᱱᱥᱟᱨ ᱫᱚ ᱦᱩᱭᱩᱜ ᱠᱟᱱᱟ ᱡᱚᱦᱟᱱ ᱴᱷᱮᱱ ᱥᱚᱫᱚᱨᱟᱜ᱾ ᱱᱚᱣᱟ ᱯᱩᱛᱷᱤ ᱫᱚ ᱡᱚᱦᱟᱱ ᱱᱟᱵᱤᱭᱮ ᱚᱞ ᱟᱠᱟᱫᱟ ᱟᱨ ᱱᱚᱣᱟ ᱫᱚ ᱵᱟᱭᱵᱮᱞ ᱨᱮᱭᱟᱜ ᱢᱩᱪᱟᱹᱫ ᱯᱩᱛᱷᱤ ᱠᱟᱱᱟ᱾ ᱚᱠᱟ ᱯᱩᱛᱷᱤ ᱨᱮ ᱢᱤᱥᱚᱨ ᱨᱮ ᱛᱟᱦᱮᱱ ᱤᱥᱨᱟᱭᱮᱞ ᱠᱚᱣᱟᱜ ᱠᱟᱛᱷᱟ ᱢᱮᱱᱟᱜᱼᱟ? ᱟᱱᱥᱟᱨ ᱫᱚ ᱦᱩᱭᱩᱜ ᱠᱟᱱᱟ ᱮᱠᱥᱚᱰᱟᱥ᱾ ᱮᱠᱥᱚᱰᱟᱥ ᱯᱩᱛᱷᱤ ᱨᱮ ᱢᱤᱥᱚᱨ ᱨᱮ ᱛᱟᱦᱮᱱ ᱤᱥᱨᱟᱭᱮᱞ ᱠᱚᱣᱟᱜ ᱠᱟᱛᱷᱟ ᱢᱮᱱᱟᱜᱼᱟ᱾ ᱚᱠᱟ ᱯᱩᱛᱷᱤ ᱨᱮ 10 ᱜᱚᱴᱮᱱ ᱦᱩᱠᱩᱢ ᱢᱮᱱᱟᱜᱼᱟ? ᱟᱱᱥᱟᱨ ᱫᱚ ᱦᱩᱭᱩᱜ ᱠᱟᱱᱟ ᱮᱠᱥᱚᱰᱟᱥ᱾ 10 ᱦᱩᱠᱩᱢ ᱫᱚ ᱮᱠᱥᱚᱰᱟᱥ ᱯᱩᱛᱷᱤ ᱨᱮ ᱚᱞ ᱟᱠᱟᱱᱟ᱾ ᱵᱟᱭᱵᱮᱞ ᱯᱩᱛᱷᱤ ᱨᱮ ᱵᱷᱟᱜᱮ ᱥᱚᱢᱵᱟᱫ ᱯᱩᱛᱷᱤ ᱫᱚ ᱛᱤᱱᱟᱹᱜ ᱢᱮᱱᱟᱜᱼᱟ? ᱟᱱᱥᱟᱨ ᱫᱚ ᱦᱩᱭᱩᱜ ᱠᱟᱱᱟ ᱯᱩᱱ ᱜᱚᱴᱮᱡ᱾ ᱵᱟᱭᱵᱮᱞ ᱨᱮ ᱯᱩᱱᱭᱟ ᱵᱷᱟᱜᱮ ᱥᱚᱢᱵᱟᱫ ᱯᱩᱛᱷᱤ ᱢᱮᱱᱟᱜᱼᱟ᱾ ᱢᱤᱫᱴᱮᱱ ᱢᱟᱨᱟᱝ ᱦᱟᱹᱠᱩ ᱦᱚᱛᱮᱛᱮ ᱡᱚᱢ ᱩᱫ ᱚᱪᱚ ᱞᱮᱱ ᱱᱟᱹᱵᱤᱭᱟᱜ ᱧᱩᱛᱩᱢ ᱫᱚ ᱪᱮᱫ ᱠᱟᱱᱟ? ᱩᱱᱤᱭᱟᱜ ᱧᱩᱛᱩᱢ ᱫᱚ ᱦᱩᱭᱩᱜ ᱠᱟᱱᱟ ᱡᱳᱱᱟ ᱱᱟᱵᱤ᱾ ᱡᱳᱱᱟ ᱱᱟᱵᱤ ᱫᱚ ᱦᱟᱹᱠᱩ ᱴᱷᱮᱱᱮ ᱡᱚᱢ ᱩᱫ ᱚᱪᱚ ᱞᱮᱱᱟ᱾ ᱚᱠᱟᱴᱟᱜ ᱴᱟᱹᱯᱩ ᱨᱮ ᱡᱳᱦᱟᱱ ᱫᱚ ᱥᱚᱫᱚᱨ ᱯᱩᱛᱷᱤ ᱚᱞ ᱟᱠᱟᱫᱟ, ᱚᱱᱟ ᱴᱟᱹᱯᱩ ᱨᱮᱭᱟᱜ ᱧᱩᱛᱩᱢ ᱫᱚ ᱪᱮᱫ ᱠᱟᱱᱟ? ᱟᱱᱥᱟᱨ ᱫᱚ ᱦᱩᱭᱩᱜ ᱠᱟᱱᱟ ᱯᱮᱴᱢᱚᱥ ᱴᱟᱹᱯᱩ᱾ ᱚᱠᱟ ᱡᱟᱱᱣᱟᱨ ᱫᱚ ᱵᱟᱞᱟᱢ ᱥᱟᱶᱛᱮᱭ ᱨᱚᱲ ᱠᱮᱫᱟ? ᱟᱱᱥᱟᱨ ᱫᱚ ᱠᱟᱱᱟ ᱜᱟᱫᱷᱟ᱾ ᱜᱟᱫᱷᱟ ᱫᱚ ᱵᱟᱞᱟᱢ ᱥᱟᱶᱛᱮᱭ ᱨᱚᱲ ᱞᱮᱫᱟ᱾ Thank you for watching. God bless you all.